ᱥᱟᱱᱟᱢ ᱠᱚ ᱡᱚᱦᱟᱨ ᱜᱮ᱾ ᱥᱟᱱᱛᱟᱞᱤ ᱠᱞᱟᱥᱮᱥ ᱨᱮ ᱛᱤᱦᱤᱧ ᱫᱚ ᱟᱵᱚ ᱵᱚᱱ ᱧᱮᱞᱮ ᱠᱟᱱᱟ ᱥᱟᱱᱛᱷᱟᱞ ᱚᱱᱚᱞᱤᱭᱟᱹ ᱠᱚᱣᱟᱜ ᱩᱯᱨᱩᱢ᱾ ᱟᱨ ᱱᱚᱣᱟ ᱠᱞᱟᱥ ᱫᱚ ᱦᱩᱭᱩᱜ ᱠᱟᱱ ᱛᱟᱵᱚᱱᱟ 11 ᱠᱞᱟᱥ ᱞᱟᱹᱜᱤᱫ ᱛᱮ᱾ ᱟᱨ ᱡᱟᱦᱟᱸ ᱥᱟᱱᱛᱷᱟᱞ ᱚᱱᱚᱞᱤᱭᱟᱹ ᱠᱚᱣᱟᱜ ᱩᱯᱨᱩᱢ ᱵᱚᱱ ᱧᱮᱞᱮ ᱠᱟᱱᱟ, ᱱᱚᱣᱟ 11 ᱠᱞᱟᱥ ᱞᱟᱹᱜᱤᱫ ᱛᱮ ᱟᱹᱰᱤ ᱤᱢᱯᱚᱨᱴᱮᱱᱥ ᱜᱮᱭᱟ᱾ ᱪᱮᱫᱟᱜ ᱥᱮ 22 ᱛᱟᱹᱨᱤᱠᱷ ᱦᱤᱞᱳᱜ ᱮᱠᱡᱟᱢ ᱠᱟᱱ ᱛᱟᱠᱚᱣᱟ᱾ ᱟᱨ ᱡᱟᱦᱟᱸ 22 ᱛᱟᱹᱨᱤᱠᱷ ᱦᱤᱞᱳᱜ ᱥᱟᱱᱛᱷᱟᱞᱤ ᱯᱮᱯᱟᱨ ᱦᱩᱭᱩᱜ ᱠᱟᱱᱟ, ᱚᱱᱟ ᱚᱱᱚᱞᱤᱭᱟᱹ ᱠᱚᱣᱟᱜ ᱩᱯᱨᱩᱢ ᱠᱷᱚᱱ ᱠᱚᱥᱪᱮᱱ ᱯᱟᱸᱪ ᱠᱷᱚᱱ ᱪᱷᱚᱴᱤ ᱠᱚᱥᱪᱮᱱ ᱦᱤᱡᱩᱜ ᱛᱟᱠᱚᱣᱟ᱾ ᱡᱟᱦᱟᱸ 2024 ᱨᱮ ᱡᱟᱦᱟᱸ ᱮᱠᱡᱟᱢ ᱦᱩᱭ ᱞᱮᱱᱟ, ᱚᱱᱟ ᱯᱮᱯᱟᱨ ᱤᱧ ᱴᱷᱮᱱ ᱢᱮᱱᱟᱜᱼᱟ᱾ ᱡᱟᱦᱟᱸᱭ ᱠᱚ ᱵᱟᱯᱮ ᱧᱮᱞ ᱠᱟᱜᱼᱟ, ᱮᱱᱠᱷᱟᱱ ᱥᱟᱱᱛᱷᱟᱞᱤ ᱠᱞᱟᱥᱮᱥ ᱴᱮᱞᱤᱜᱨᱟᱢ ᱪᱮᱱᱮᱞ ᱨᱮ ᱪᱟᱞᱟᱣ ᱠᱟᱛᱮ ᱚᱸᱰᱮ ᱯᱮ ᱰᱟᱣᱩᱱᱞᱳᱰᱟ ᱟᱨ ᱯᱮ ᱧᱮᱞ ᱫᱟᱲᱮᱭᱟᱜᱼᱟ ᱠᱤ ᱚᱱᱚᱞᱤᱭᱟᱹ ᱠᱚ ᱠᱷᱚᱱ ᱛᱤᱱᱟᱹᱜ ᱠᱚᱥᱪᱮᱱ ᱵᱮᱱᱟᱜ ᱠᱟᱱᱟ᱾ ᱛᱚ ᱫᱮᱞᱟ ᱵᱚᱱ ᱧᱮᱞ ᱞᱮᱜᱮ᱾ ᱛᱚ ᱥᱟᱱᱟᱢ ᱠᱷᱚᱱ ᱞᱟᱦᱟᱨᱮ ᱟᱵᱚ ᱵᱚᱱ ᱧᱮᱞᱮ ᱠᱟᱱᱟ ᱚᱱᱚᱞᱤᱭᱟᱹ ᱱᱟᱨᱟᱭᱚᱱ ᱥᱚᱨᱮᱱ᱾ ᱛᱚ ᱚᱱᱚᱞᱤᱭᱟᱹ ᱱᱟᱨᱟᱭᱚᱱ ᱥᱚᱨᱮᱱᱟᱜ ᱩᱯᱨᱩᱢ ᱵᱚᱱ ᱧᱮᱞᱮᱫ ᱠᱟᱱᱟ᱾ ᱟᱨ ᱚᱱᱚᱞᱤᱭᱟᱹ ᱱᱟᱨᱟᱭᱚᱱ ᱥᱚᱨᱮᱱᱟᱜ ᱡᱟᱱᱟᱢ ᱟᱹᱛᱩ ᱫᱚ ᱠᱟᱱ ᱛᱟᱭᱟ ᱪᱷᱚᱴᱟ ᱟᱥᱤᱞᱟ᱾ ᱪᱷᱚᱴᱟ ᱟᱥᱤᱞᱟ ᱡᱟᱱᱟᱢ ᱟᱹᱛᱩ ᱫᱚ ᱪᱷᱚᱴᱟ ᱟᱥᱤᱞᱟ ᱟᱨ ᱨᱟᱡᱽᱢᱟᱦᱟᱞ ᱪᱷᱮᱛᱨᱚ ᱨᱮ ᱯᱟᱲᱟᱜ ᱠᱟᱱᱟ᱾ ᱟᱨ ᱱᱩᱭᱟᱜ ᱡᱟᱱᱟᱢ ᱛᱟᱹᱨᱤᱠᱷ ᱵᱚᱱ ᱧᱮᱞ ᱞᱮᱠᱷᱟᱱ 2 ᱚᱠᱴᱳᱵᱚᱨ 1922 ᱥᱮᱨᱢᱟ ᱨᱮ ᱦᱩᱭ ᱞᱮᱱ ᱛᱟᱭᱟ᱾ ᱟᱨ ᱱᱟᱨᱟᱭᱚᱱ ᱥᱚᱨᱮᱱᱟᱜ ᱵᱟᱦᱟᱱᱟ ᱧᱩᱛᱩᱢ ᱫᱚ ᱠᱟᱱ ᱛᱟᱭᱟ ᱛᱚᱬᱮ ᱥᱩᱛᱟᱹᱢ᱾ ᱛᱚ ᱡᱟᱦᱟᱸ ᱛᱤᱱᱟᱹᱜ ᱜᱮ ᱚᱱᱚᱞᱤᱭᱟᱹ ᱠᱚ ᱢᱮᱱᱟᱜ ᱠᱚᱣᱟ, ᱩᱱᱠᱩᱣᱟᱜ ᱵᱟᱦᱟᱱᱟ ᱧᱩᱛᱩᱢ ᱟᱯᱮ ᱫᱤᱥᱟᱹ ᱠᱟᱛᱮ ᱮᱠᱡᱟᱢ ᱚᱞ ᱯᱮ ᱪᱟᱞᱟᱜᱼᱟ᱾ ᱱᱚᱰᱮ ᱠᱷᱚᱱ ᱟᱯᱮ ᱵᱟᱨᱭᱟ ᱠᱚᱥᱪᱮᱱ ᱵᱟᱦᱟᱱᱟ ᱧᱩᱛᱩᱢ ᱠᱷᱚᱱ ᱡᱟᱹᱨᱩᱲ ᱛᱮ, ᱵᱟᱦᱟᱱᱟ ᱧᱩᱛᱩᱢ ᱱᱚᱰᱮ ᱡᱟᱹᱨᱩᱲ ᱛᱮ ᱡᱟᱹᱨᱩᱲ ᱱᱚᱰᱮ ᱦᱤᱡᱩᱜᱼᱟ᱾ ᱚᱱᱟ ᱤᱭᱟᱹᱛᱮ ᱡᱟᱦᱟᱸ ᱛᱤᱱᱟᱹᱜ ᱵᱟᱦᱟᱱᱟ ᱧᱩᱛᱩᱢ ᱢᱮᱱᱟᱜ ᱛᱟᱠᱚᱣᱟ ᱚᱱᱚᱞᱤᱭᱟᱹ ᱠᱚᱣᱟᱜ, ᱩᱱᱠᱩ ᱯᱟᱲᱦᱟᱣ ᱠᱟᱛᱮ ᱪᱟᱞᱟᱜ ᱯᱮ᱾ ᱟᱨ ᱥᱟᱶᱛᱮ ᱠᱟᱹᱦᱱᱤ, ᱛᱚ ᱱᱟᱨᱟᱭᱚᱱ ᱥᱚᱨᱮᱱ ᱫᱚ ᱚᱠᱟ ᱠᱟᱹᱦᱱᱤ ᱚᱞ ᱠᱟᱜᱼᱟ? ᱢᱟᱭᱟᱡᱟᱞ ᱠᱟᱹᱦᱱᱤ᱾ ᱛᱚ ᱡᱟᱦᱟᱸ ᱛᱤᱱᱟᱹᱜ ᱜᱮ ᱚᱱᱚᱞᱤᱭᱟᱹ ᱠᱚᱣᱟᱜ ᱠᱟᱹᱦᱱᱤ ᱠᱟᱱᱟ, ᱩᱱᱠᱩᱣᱟᱜ ᱠᱷᱟᱥ ᱦᱩᱭᱩᱜ ᱠᱟᱱᱟ ᱠᱟᱹᱦᱱᱤ᱾ ᱛᱚ ᱱᱚᱣᱟ ᱠᱟᱹᱦᱱᱤ ᱟᱯᱮ ᱫᱤᱥᱟᱹ ᱠᱟᱛᱮ ᱪᱟᱞᱟᱜ ᱛᱟᱵᱚᱱ ᱯᱮ᱾ ᱢᱟ ᱮᱱᱠᱷᱟᱱ ᱫᱮᱞᱟ ᱟᱨ ᱢᱤᱫᱴᱟᱝ ᱚᱱᱚᱞᱤᱭᱟᱹᱣᱟᱜ ᱩᱯᱨᱩᱢ ᱵᱚᱱ ᱧᱮᱞᱮᱫ ᱠᱟᱱ ᱛᱟᱭᱟ᱾ ᱟᱨ ᱱᱩᱭ ᱚᱱᱚᱞᱤᱭᱟᱹᱣᱟᱜ ᱧᱩᱛᱩᱢ ᱫᱚ ᱠᱟᱱ ᱛᱟᱭᱟ ᱥᱨᱤ ᱟᱫᱤᱛᱭᱚ ᱢᱤᱛᱨᱚ᱾ ᱟᱨ ᱩᱱᱤᱭᱟᱜ ᱟᱥᱚᱞ ᱧᱩᱛᱩᱢ ᱫᱚ ᱠᱟᱱ ᱛᱟᱭᱟ ᱢᱚᱝᱜᱚᱱ ᱦᱮᱢᱵᱨᱚᱢ᱾ ᱟᱨ ᱡᱟᱱᱟᱢ ᱟᱹᱛᱩ ᱫᱚ ᱠᱟᱱ ᱛᱟᱭᱟ ᱯᱤᱸᱰᱨᱟᱹ ᱦᱟᱴ, ᱡᱟᱦᱟᱸ ᱫᱚ ᱜᱳᱰᱰᱟ ᱰᱤᱥᱴᱨᱤᱠᱴ ᱮ ᱧᱟᱢᱮᱫ ᱠᱟᱱᱟ᱾ ᱟᱨ ᱵᱟᱦᱱᱟ ᱧᱩᱛᱩᱢ ᱵᱚᱱ ᱧᱮᱞ ᱛᱟᱭᱟ, ᱛᱚ ᱟᱫᱤᱛᱭᱚ ᱢᱤᱛᱨᱟ ᱵᱟᱦᱱᱟ ᱧᱩᱛᱩᱢ ᱫᱚ ᱠᱟᱱ ᱛᱟᱭᱟ ᱥᱟᱱᱛᱷᱟᱞᱤ᱾ ᱟᱨ ᱠᱟᱹᱦᱱᱤ ᱫᱚᱭ ᱚᱞ ᱟᱠᱟᱫᱼᱟᱭ ᱱᱟᱣᱟ ᱢᱟᱨᱥᱟᱞ᱾ ᱛᱚ ᱥᱨᱤ ᱟᱫᱤᱛᱭᱚ ᱢᱤᱛᱨᱚ ᱥᱟᱱᱛᱷᱟᱞᱤᱭᱟᱜ ᱱᱚᱜᱼᱚᱭ ᱱᱤᱱᱟᱹᱜ ᱠᱟᱛᱷᱟ ᱟᱯᱮ ᱫᱤᱥᱟᱹ ᱠᱟᱛᱮ ᱫᱚᱦᱚ ᱠᱟᱛᱟᱭ ᱯᱮ᱾ ᱟᱨᱦᱚᱸ ᱫᱮᱞᱟ ᱱᱤᱛ ᱫᱚ ᱟᱨᱦᱚᱸ ᱮᱴᱟᱜ ᱚᱱᱚᱞᱤᱭᱟᱹᱣᱟᱜ ᱩᱯᱨᱩᱢ ᱵᱚᱱ ᱧᱮᱞᱮᱫ ᱠᱟᱱᱟ᱾ ᱱᱤᱛ ᱫᱚ ᱟᱨᱦᱚᱸ ᱮᱴᱟᱜ ᱚᱱᱚᱞᱤᱭᱟᱹᱣᱟᱜ ᱩᱯᱨᱩᱢ ᱵᱚᱱ ᱧᱮᱞᱮᱫ ᱠᱟᱱᱟ᱾ ᱟᱨ ᱚᱱᱚᱞᱤᱭᱟᱹ ᱥᱨᱤ ᱴᱷᱟᱠᱩᱨ ᱯᱨᱚᱥᱟᱫᱽ ᱢᱩᱨᱢᱩᱣᱟᱜ ᱩᱯᱨᱩᱢ ᱵᱚᱱ ᱧᱮᱞᱮᱫ ᱠᱟᱱᱟ ᱱᱤᱛ ᱫᱚ᱾ ᱡᱟᱱᱟᱢ ᱟᱹᱛᱩ ᱫᱚ ᱠᱟᱱ ᱛᱟᱭᱟ ᱞᱳᱣᱟᱰᱤ, ᱥᱤᱝᱵᱷᱩᱢ ᱰᱤᱥᱴᱨᱤᱠᱴ᱾ ᱟᱨ ᱡᱟᱱᱟᱢ ᱛᱟᱹᱨᱤᱠᱷ ᱫᱚ ᱠᱟᱱ ᱛᱟᱭᱟ 2 ᱡᱟᱱᱩᱣᱟᱨᱤ 1931 ᱥᱮᱨᱢᱟ ᱨᱮ ᱦᱩᱭ ᱞᱮᱱ ᱛᱟᱭᱟ᱾ ᱟᱨ ᱠᱟᱹᱦᱱᱤ ᱫᱚᱭ ᱚᱞ ᱟᱠᱟᱫᱼᱟᱭ ᱰᱩᱜᱩ ᱠᱟᱹᱦᱱᱤ᱾ ᱟᱨ ᱱᱚᱣᱟ ᱫᱚ ᱢᱤᱫᱴᱟᱝ ᱢᱟᱱᱚᱵᱤᱜᱽᱜᱟᱱᱤᱠ ᱠᱟᱹᱦᱱᱤ ᱠᱟᱱ ᱛᱟᱭᱟ᱾ ᱟᱯᱮ ᱥᱨᱤ ᱴᱷᱟᱠᱩᱨ ᱯᱨᱚᱥᱟᱫᱽ ᱢᱩᱨᱢᱩ ᱤᱫᱤ ᱠᱟᱛᱮ ᱱᱤᱱᱟᱹᱜ ᱠᱟᱛᱷᱟ ᱯᱮ ᱫᱤᱥᱟᱹ ᱠᱟᱜᱼᱟ᱾ ᱫᱮᱞᱟ ᱛᱚᱵᱮ ᱟᱨᱦᱚᱸ ᱱᱤᱛ ᱫᱚ ᱮᱴᱟᱜ ᱚᱱᱚᱞᱤᱭᱟᱹᱣᱟᱜ ᱩᱯᱨᱩᱢ ᱵᱚᱱ ᱧᱮᱞᱮᱫ ᱠᱟᱱᱟ᱾ ᱱᱤᱛ ᱫᱚ ᱟᱵᱚ ᱰᱚᱢᱟᱱ ᱥᱟᱦᱩ ᱥᱟᱢᱤᱨᱟᱜ ᱩᱯᱨᱩᱢ ᱵᱚᱱ ᱧᱮᱞᱮᱫ ᱠᱟᱱ ᱛᱟᱭᱟ ᱠᱷᱟᱴᱚ ᱢᱟᱪᱷᱟᱛᱮ᱾ ᱟᱨ ᱚᱱᱚᱞᱤᱭᱟᱹ ᱰᱚᱢᱟᱱ ᱥᱟᱦᱩ ᱥᱟᱢᱤᱨ ᱡᱟᱱᱟᱢ ᱟᱹᱛᱩ ᱫᱚ ᱠᱟᱱ ᱛᱟᱭᱟ ᱯᱟᱱᱰᱟᱦᱟ, ᱟᱨ ᱡᱟᱦᱟᱸ ᱫᱚ ᱦᱚᱲᱛᱮ ᱱᱚᱣᱟ ᱫᱚ ᱯᱟᱱᱰᱟ ᱦᱚᱸᱠᱚ ᱢᱮᱛᱟᱜ ᱛᱟᱦᱮᱱᱟ᱾ ᱡᱟᱱᱟᱢ ᱛᱟᱹᱨᱤᱠᱷ ᱫᱚ ᱛᱟᱭ 30 ᱡᱩᱱ 1924 ᱥᱮᱨᱢᱟ ᱨᱮ ᱡᱟᱱᱟᱢ ᱞᱮᱱᱟ᱾ ᱟᱨ ᱵᱟᱦᱱᱟ ᱧᱩᱛᱩᱢ ᱫᱚ ᱠᱟᱱ ᱛᱟᱭᱟ ᱥᱟᱢᱤᱨ, ᱱᱩᱭ ᱫᱚ ᱥᱟᱢᱤᱨ ᱢᱮᱱᱛᱮ ᱦᱚᱸᱵᱚᱱ ᱢᱮᱛᱟᱣᱟᱭ ᱠᱟᱱᱟ᱾ ᱟᱨ ᱠᱟᱹᱦᱱᱤ ᱫᱚᱭ ᱚᱞ ᱟᱠᱟᱫᱼᱟᱭ ᱨᱟᱢᱞᱟᱞᱟ ᱠᱩᱠᱢᱩ᱾ ᱛᱚ ᱱᱚᱜᱼᱚᱭ ᱱᱤᱱᱟᱹᱜ ᱠᱟᱛᱷᱟ ᱰᱚᱢᱟᱱ ᱥᱟᱦᱩ ᱥᱟᱢᱤᱨᱟᱜ ᱯᱮ ᱫᱤᱥᱟᱹ ᱯᱮ ᱫᱚᱦᱚ ᱠᱟᱜᱼᱟ᱾ ᱢᱟ ᱮᱱᱠᱷᱟᱱ ᱟᱨ ᱱᱤᱛᱚᱜ ᱵᱟᱨᱭᱟ ᱚᱱᱚᱞᱤᱭᱟᱹᱣᱟᱜ ᱩᱯᱨᱩᱢ ᱵᱚᱱ ᱧᱮᱞᱟ, ᱤᱥᱠᱮ ᱵᱟᱫ ᱵᱚᱱ ᱢᱩᱪᱟᱹᱫᱟ᱾ ᱱᱤᱛ ᱫᱚ ᱟᱵᱚ ᱵᱚᱱ ᱧᱮᱞᱮᱫ ᱠᱟᱱᱟ ᱚᱱᱚᱞᱤᱭᱟᱹ ᱨᱚᱜᱷᱩᱱᱟᱛᱷ ᱴᱩᱰᱩᱣᱟᱜ ᱩᱯᱨᱩᱢ ᱵᱚᱱ ᱧᱮᱞᱮᱫ ᱠᱟᱱ ᱛᱟᱭᱟ᱾ ᱟᱨ ᱨᱚᱜᱷᱩᱱᱟᱛᱷ ᱴᱩᱰᱩᱣᱟᱜ ᱡᱟᱱᱟᱢ ᱟᱹᱛᱩ ᱫᱚ ᱠᱟᱱ ᱛᱟᱭᱟ ᱪᱟᱱᱫᱚᱱ ᱟᱛᱳ, ᱟᱨ ᱡᱟᱦᱟᱸ ᱫᱚ ᱯᱩᱲᱠᱟ ᱯᱨᱚᱠᱷᱚᱸᱰ ᱨᱮ ᱡᱟᱱᱟᱢ ᱞᱮᱱᱟ᱾ ᱡᱟᱱᱟᱢ ᱛᱟᱹᱨᱤᱠᱷ ᱵᱚᱱ ᱫᱤᱥᱟᱹ ᱵᱚᱱ ᱫᱚᱦᱚ ᱠᱟᱛᱟᱭᱟ 24 ᱯᱷᱮᱵᱽᱨᱩᱣᱟᱨᱤ 1940 ᱨᱮ ᱦᱩᱭ ᱞᱮᱱ ᱛᱟᱭᱟ᱾ ᱟᱨ ᱱᱩᱭᱟᱜ ᱵᱟᱦᱱᱟ ᱧᱩᱛᱩᱢ ᱫᱤᱥᱟᱹ ᱵᱚᱱ ᱫᱚᱦᱚ ᱠᱟᱜᱼᱟ, ᱮᱵᱷᱮᱱ ᱪᱮᱬᱮ ᱵᱚᱱ ᱢᱮᱛᱟᱣᱟᱭᱟ᱾ ᱟᱨ ᱥᱟᱶᱛᱮ ᱡᱟᱦᱟᱸ ᱠᱟᱹᱦᱱᱤ ᱥᱮᱞᱮᱫ ᱟᱠᱟᱱ ᱛᱟᱭᱟ, ᱚᱱᱟ ᱠᱟᱹᱦᱱᱤ ᱫᱚ ᱦᱩᱭᱩᱜ ᱠᱟᱱ ᱛᱟᱭᱟ ᱛᱩᱯᱩᱱ ᱦᱟᱨ᱾ ᱛᱚ ᱱᱚᱜᱼᱚᱭ ᱱᱤᱱᱟᱹᱜ ᱟᱵᱚ ᱨᱚᱜᱷᱩᱱᱟᱛᱷ ᱴᱩᱰᱩ ᱤᱫᱤ ᱠᱟᱛᱮ ᱫᱤᱥᱟᱹ ᱵᱚᱱ ᱫᱚᱦᱚ ᱠᱟᱜᱼᱟ᱾ ᱢᱩᱪᱟᱹᱫ ᱚᱱᱚᱞᱤᱭᱟᱹᱣᱟᱜ ᱩᱯᱨᱩᱢ ᱵᱚᱱ ᱧᱮᱞᱮᱫ ᱠᱟᱱ ᱛᱟᱭᱟ, ᱟᱨ ᱚᱱᱚᱞᱤᱭᱟᱹ ᱠᱟᱱᱟᱭ ᱠᱨᱤᱥᱱᱟ ᱪᱚᱸᱫᱽᱨᱚ ᱴᱩᱰᱩ᱾ ᱟᱨ ᱠᱨᱤᱥᱱᱟ ᱪᱚᱸᱫᱽᱨᱚ ᱴᱩᱰᱩ ᱚᱱᱚᱞᱤᱭᱟᱹ, ᱟᱨ ᱡᱟᱱᱟᱢ ᱟᱛᱳ ᱫᱚ ᱠᱟᱱ ᱛᱟᱭᱟ ᱨᱟᱡᱽᱫᱚᱦᱟ, ᱡᱟᱦᱟᱸ ᱫᱚ ᱯᱩᱨᱵᱤ ᱥᱤᱝᱵᱷᱩᱢ ᱰᱤᱥᱴᱨᱤᱠᱴ ᱨᱮ ᱯᱟᱲᱟᱜ ᱠᱟᱱᱟ᱾ ᱟᱨ ᱥᱟᱶᱛᱮ ᱡᱟᱱᱟᱢ ᱛᱟᱹᱨᱤᱠᱷ ᱵᱚᱱ ᱫᱤᱥᱟᱹ ᱠᱟᱜᱼᱟ 9 ᱮᱯᱨᱤᱞ 1952᱾ ᱟᱨ ᱥᱟᱶᱛᱮ ᱡᱟᱦᱟᱸᱭ ᱚᱞ ᱟᱠᱟᱜᱼᱟ, ᱚᱞᱟᱜ ᱯᱩᱛᱷᱤ ᱠᱟᱱ ᱛᱟᱭᱟ ᱥᱟᱱᱛᱷᱟᱞᱤ ᱜᱟᱫᱽ ᱯᱚᱫᱽ ᱥᱚᱝᱜᱨᱟᱦ᱾ ᱟᱨ ᱚᱱᱠᱟ ᱫᱚ ᱟᱹᱰᱤ ᱟᱭᱢᱟ ᱚᱞᱟᱜ ᱯᱩᱛᱷᱤ, ᱚᱞ ᱯᱩᱛᱷᱤ ᱢᱮᱱᱟᱜ ᱛᱟᱭᱟ, ᱚᱱᱟ ᱠᱚ ᱢᱩᱫᱽᱨᱮ ᱱᱚᱣᱟ ᱥᱟᱱᱛᱷᱟᱞᱤ ᱜᱟᱫᱽ ᱯᱚᱫᱽ ᱥᱚᱝᱜᱨᱟᱦ ᱵᱚᱱ ᱫᱤᱥᱟᱹ ᱠᱟᱜᱼᱟ᱾ ᱛᱚ ᱱᱚᱜᱼᱚᱭ ᱱᱤᱝᱠᱟᱹ ᱠᱨᱤᱥᱱᱚ ᱪᱚᱸᱫᱽᱨᱚ ᱴᱩᱰᱩᱣᱟᱜ ᱠᱷᱟᱴᱚ ᱢᱟᱪᱷᱟᱛᱮ ᱩᱯᱨᱩᱢ ᱵᱚᱱ ᱧᱮᱞ ᱠᱮᱜᱼᱟ᱾ ᱢᱟ ᱮᱱᱠᱷᱟᱱ ᱥᱟᱱᱟᱢ